ᱥᱟᱱᱛᱟᱲ ᱠᱩᱲᱤ ᱫᱤᱠᱩ ᱠᱚᱲᱟ ᱴᱷᱮᱱ ᱠᱚ ᱡᱟᱶᱟᱭᱚᱜᱼᱟ ᱰᱩᱢᱠᱟᱹ ᱨᱮᱜᱮ᱾ ᱥᱟᱱᱛᱟᱲ ᱠᱩᱲᱤ ᱢᱩᱥᱞᱟᱹ ᱠᱚᱲᱟ ᱴᱷᱮᱱ ᱦᱚᱸᱠᱚ ᱡᱟᱶᱟᱭᱚᱜᱼᱟ ᱰᱩᱢᱠᱟᱹ ᱨᱮᱜᱮ᱾ ᱫᱤᱠᱩ ᱠᱚᱲᱟᱣᱟᱜ ᱫᱩᱞᱟᱹᱲ ᱨᱮᱭᱟᱜ ᱡᱷᱟᱸᱥᱟ ᱨᱮ ᱯᱟᱲᱟᱣ ᱠᱟᱛᱮ ᱥᱟᱱᱛᱟᱲ ᱠᱩᱲᱤ ᱠᱚ ᱜᱚᱡ ᱠᱚᱣᱟ, ᱚᱱᱟ ᱦᱚᱸ ᱰᱩᱢᱠᱟᱹ ᱨᱮᱜᱮ᱾ ᱥᱤᱫᱩ ᱢᱩᱨᱢᱩ, ᱠᱟᱹᱱᱩ ᱢᱩᱨᱢᱩ ᱨᱮᱱ ᱵᱚᱝᱥᱚᱡᱽ ᱠᱚ ᱠᱩᱴᱟᱹᱢ ᱜᱚᱡ ᱞᱮᱫᱮᱭᱟ, ᱚᱱᱟ ᱦᱚᱸ ᱰᱩᱢᱠᱟᱹ ᱨᱮᱜᱮ᱾ ᱡᱷᱟᱲᱠᱷᱚᱸᱰ ᱨᱮ ᱥᱟᱱᱛᱟᱲᱤ ᱨᱟᱡᱽᱵᱷᱟᱥᱟ ᱵᱟᱝ ᱦᱩᱭᱩᱜ ᱢᱟ, ᱚᱱᱟ ᱦᱚᱸᱠᱚ ᱵᱤᱨᱳᱫᱟ ᱰᱩᱢᱠᱟᱹ ᱨᱮᱜᱮ᱾ ᱚᱞᱪᱤᱠᱤ ᱠᱚ ᱵᱤᱨᱳᱫᱟ ᱰᱩᱢᱠᱟᱹ ᱨᱮᱜᱮ᱾ ᱥᱟᱱᱛᱟᱲ ᱠᱚᱣᱟᱜ ᱡᱩᱢᱤ ᱠᱚ ᱨᱮᱡ ᱚᱪᱚᱜᱼᱟ ᱫᱤᱠᱩ ᱴᱷᱮᱱ, ᱚᱱᱟ ᱦᱚᱸ ᱰᱩᱢᱠᱟᱹ ᱨᱮᱜᱮ᱾ ᱢᱟᱨᱤᱭᱟᱢ ᱢᱟᱨᱟᱱᱰᱤ ᱧᱩᱛᱩᱢᱟᱱ ᱢᱤᱫᱴᱮᱱ ᱠᱩᱲᱤ ᱜᱤᱫᱽᱨᱟᱹ ᱰᱩᱢᱠᱟᱹ ᱨᱮᱭᱟᱜ ᱜᱮ, ᱡᱟᱦᱟᱸ ᱫᱚ ᱞᱳᱨᱤ ᱯᱟᱦᱟᱲᱤ ᱟᱛᱳ ᱥᱩᱨ ᱨᱮ ᱛᱮᱱ ᱜᱚᱡ ᱦᱚᱪᱚ ᱠᱮᱫᱮᱭᱟ ᱠᱚ, ᱚᱱᱟ ᱦᱚᱸ ᱢᱩᱥᱞᱟᱹ ᱠᱚᱲᱟ ᱜᱮ, ᱡᱟᱦᱟᱸ ᱫᱚ ᱧᱩᱛᱩᱢ ᱛᱟᱭ ᱥᱤᱠᱷᱟᱩᱫᱫᱤᱱ ᱢᱤᱭᱟ ᱩᱨᱯᱷ ᱥᱮᱠᱷᱟ᱾ ᱱᱚᱣᱟ ᱦᱚᱸ ᱫᱤᱠᱩ ᱫᱩᱞᱟᱹᱲ ᱠᱷᱟᱹᱛᱤᱨ ᱛᱮᱜᱮ᱾ ᱟᱨ ᱱᱚᱣᱟ ᱦᱚᱸ ᱰᱩᱢᱠᱟᱹ ᱨᱮᱜᱮ ᱦᱩᱭᱩᱜ ᱠᱟᱱᱟ, ᱞᱳᱨᱤ ᱯᱟᱦᱟᱲᱤ ᱟᱛᱳ ᱥᱩᱨ ᱨᱮ ᱱᱚᱣᱟ ᱜᱷᱚᱴᱚᱱᱟ ᱜᱷᱚᱴᱟᱣ ᱟᱠᱟᱱᱟ᱾ ᱡᱩᱫᱤ ᱨᱮᱦᱚᱸ ᱱᱤᱛᱚᱜ ᱫᱚ ᱯᱩᱞᱤᱥ ᱠᱚ ᱥᱟᱵ ᱟᱠᱟᱫᱮᱭᱟ ᱩᱱᱤ ᱢᱩᱥᱞᱟᱹ ᱠᱚᱲᱟ᱾ ᱟᱨ ᱱᱤᱛᱚᱜ ᱫᱚ ᱢᱚᱧᱡᱩ ᱢᱩᱨᱢᱩᱣᱟᱜ ᱫᱤᱠᱩ ᱠᱚᱲᱟ ᱫᱩᱞᱟᱹᱲ ᱵᱷᱤᱰᱤᱭᱳ ᱵᱷᱟᱭᱨᱟᱞᱚᱜ ᱠᱟᱱᱟ, ᱯᱷᱳᱴᱳ ᱵᱷᱟᱭᱨᱟᱞᱚᱜ ᱠᱟᱱᱟ᱾ ᱫᱤᱠᱩ ᱠᱚᱲᱟ ᱥᱚᱸᱜᱮ ᱢᱚᱧᱡᱩ ᱢᱩᱨᱢᱩᱣᱟᱜ ᱵᱷᱤᱰᱤᱭᱳ ᱵᱷᱟᱭᱨᱟᱞᱚᱜ ᱠᱟᱱᱟ᱾ ᱢᱚᱧᱡᱩ ᱢᱩᱨᱢᱩ ᱥᱤᱝᱜᱟᱨ ᱠᱟᱱᱟᱭ ᱟᱨ ᱱᱩᱭᱟᱜ ᱵᱷᱤᱰᱤᱭᱳ ᱵᱷᱟᱭᱨᱟᱞᱚᱜ ᱠᱟᱱᱟ 26 ᱡᱟᱱᱩᱣᱟᱨᱤ 2024 ᱦᱤᱞᱳᱜ ᱠᱷᱚᱱ᱾ ᱱᱚᱣᱟ ᱜᱚᱱᱚᱛᱚᱱᱛᱨᱚ ᱫᱤᱵᱚᱥ ᱨᱮ ᱰᱩᱢᱠᱟᱹ ᱨᱮᱭᱟᱜ ᱯᱩᱞᱤᱥ ᱞᱟᱭᱤᱱ ᱨᱮ ᱚᱸᱰᱮ ᱡᱟᱦᱟᱱᱟᱜ ᱜᱚᱱᱚᱛᱚᱱᱛᱨᱚ ᱫᱤᱵᱚᱥ ᱠᱚ ᱢᱟᱱᱟᱣᱮᱫ ᱠᱟᱱ ᱛᱟᱦᱮᱱᱟ, ᱚᱱᱟ ᱯᱨᱳᱜᱨᱟᱢ ᱨᱮ ᱱᱚᱣᱟ ᱯᱷᱳᱴᱳ ᱟᱨ ᱵᱷᱤᱰᱤᱭᱳ ᱫᱚ ᱥᱩᱴ ᱠᱮᱜᱼᱟ ᱠᱚ ᱟᱨ ᱵᱷᱟᱭᱨᱟᱞ ᱮᱱᱟ ᱱᱤᱛᱚᱜ ᱫᱚ᱾ ᱱᱚᱣᱟ ᱫᱚ ᱚᱠᱟ ᱞᱮᱠᱟᱱ ᱰᱩᱢᱠᱟᱹ? ᱥᱟᱱᱛᱟᱲᱟᱜ ᱯᱟᱣᱟᱨ ᱰᱩᱢᱠᱟᱹ ᱥᱮ ᱥᱟᱱᱛᱟᱲᱟᱜ ᱠᱚᱢᱡᱩᱨᱤ ᱰᱩᱢᱠᱟᱹ? ᱫᱤᱠᱩ ᱰᱩᱢᱠᱟᱹ ᱠᱟᱱᱟ ᱱᱚᱣᱟ ᱫᱚ, ᱵᱩᱡᱷᱟᱹᱜ ᱠᱟᱱᱟ᱾ ᱞᱩᱴᱯᱟᱴ ᱡᱚᱢ ᱢᱮ, ᱞᱩᱴᱯᱟᱴ ᱡᱚᱝ ᱢᱮ ᱟᱨ ᱞᱩᱴᱯᱟᱴ ᱠᱟᱛᱮ ᱤᱫᱤ ᱡᱚᱝ ᱢᱮ, ᱚᱱᱠᱟᱱ ᱰᱩᱢᱠᱟᱹ᱾ ᱰᱩᱢᱠᱟᱹ ᱨᱮᱱ ᱥᱟᱱᱛᱟᱲ ᱫᱚ ᱟᱨ ᱛᱤᱱᱟᱹᱜ ᱮᱢ ᱵᱩᱡᱷᱟᱹᱣᱮᱭᱟ? ᱚᱱᱮ ᱠᱚ ᱢᱮᱱ ᱞᱮᱠᱟ, ᱥᱟᱱᱛᱟᱲ ᱫᱚ ᱠᱟᱛᱷᱟᱡ ᱵᱩᱡᱷᱟᱹᱣ ᱠᱟᱛᱮ ᱨᱮᱦᱚᱸ ᱵᱟᱠᱚ ᱵᱩᱡᱷᱟᱹᱣᱟ᱾ ᱵᱩᱡᱷᱟᱹᱣ ᱫᱟᱲᱮ ᱟᱹᱰᱤ ᱠᱚᱢᱟᱣ ᱜᱮᱛᱟ ᱠᱚᱣᱟ᱾ ᱰᱩᱢᱠᱟᱹ ᱨᱮᱱ ᱥᱟᱱᱛᱟᱲ, ᱫᱤᱥᱚᱢ ᱠᱷᱚᱵᱚᱨ ᱛᱟᱞᱟᱛᱮ ᱟᱯᱮ ᱢᱮᱛᱟ ᱯᱮ ᱠᱟᱱᱟ, ᱰᱩᱢᱠᱟᱹ ᱨᱮ ᱡᱟᱦᱟᱸ ᱡᱟᱦᱟᱸ ᱜᱮ ᱚᱜᱷᱚᱴᱚᱱᱟ ᱠᱚ ᱜᱷᱚᱴᱟᱜ ᱠᱟᱱ, ᱱᱚᱣᱟ ᱞᱟᱹᱜᱤᱫ ᱫᱚ ᱞᱟᱡᱟᱜ ᱪᱮᱫ ᱯᱮ ᱟᱨ ᱫᱷᱮᱭᱟᱱ ᱠᱟᱛᱮ ᱟᱯᱮ ᱥᱮᱭᱟᱱᱚᱜ ᱪᱮᱫ ᱯᱮ᱾ ᱚᱱᱠᱟ ᱜᱮ ᱢᱤᱫᱴᱟᱝ ᱵᱷᱤᱰᱤᱭᱳᱭ ᱵᱮᱱᱟᱣ ᱟᱠᱟᱫᱼᱟ ᱨᱩᱯᱞᱟᱞ ᱱᱟᱵᱤ ᱧᱩᱛᱩᱢᱟᱱ ᱢᱤᱫᱴᱮᱱ ᱤᱭᱩᱴᱤᱭᱩᱵᱽ ᱪᱮᱱᱮᱞ᱾ ᱚᱱᱟ ᱨᱮᱠᱚ ᱠᱚᱢᱮᱱᱴ ᱟᱠᱟᱫᱼᱟ, ᱠᱚᱢᱮᱱᱴ ᱟᱠᱟᱫᱼᱟᱭ ᱯᱨᱮᱢ ᱪᱟᱸᱫᱽ ᱢᱟᱱᱰᱤ, ᱟᱨ ᱟᱯᱮ ᱦᱚᱸ ᱥᱠᱨᱤᱱᱥᱚᱴ ᱯᱮ ᱧᱮᱞ ᱧᱟᱢᱮᱫ ᱠᱟᱱᱟ᱾ ᱫᱤᱠᱩ ᱠᱚᱲᱟ ᱠᱟᱱ ᱜᱮᱭᱟᱭ ᱨᱩᱯᱞᱟᱞ ᱱᱟᱵᱤ, ᱤᱧ ᱫᱚ ᱩᱱᱠᱩ ᱨᱮᱱ ᱠᱟᱱ ᱜᱤᱭᱟᱹᱧ, ᱩᱱᱠᱩ ᱨᱮᱱ ᱠᱟᱱ ᱜᱤᱭᱟᱹᱧ᱾ ᱟᱭᱢᱟ ᱫᱤᱱ ᱠᱷᱚᱡ ᱪᱚᱠᱠᱚᱨ ᱪᱟᱞᱟᱜ ᱠᱟᱱ ᱛᱟᱭᱟ᱾ 26 ᱛᱟᱹᱨᱤᱠᱷ ᱠᱷᱚᱡ ᱛᱤᱦᱤᱧ ᱛᱤᱱᱟᱹᱜ ᱛᱟᱹᱨᱤᱠᱷ ᱠᱟᱱᱟ? ᱩᱱᱤᱭᱟᱜ ᱨᱤᱯᱞᱟᱭ ᱵᱷᱤᱰᱤᱭᱳ ᱚᱠᱚᱨ ᱛᱟᱭ? ᱛᱤᱦᱤᱧ ᱫᱚ 28 ᱛᱟᱹᱨᱤᱠᱷ ᱠᱟᱱᱟ, ᱢᱮᱱᱠᱷᱟᱱ ᱢᱚᱧᱡᱩ ᱢᱩᱨᱢᱩ ᱛᱤᱦᱤᱧ ᱫᱷᱟᱹᱵᱤᱡ ᱨᱮ ᱵᱷᱤᱰᱤᱭᱳ ᱵᱷᱟᱭᱨᱟᱞ ᱠᱟᱱᱟ, ᱯᱷᱳᱴᱳ ᱵᱷᱟᱭᱨᱟᱞ ᱠᱟᱱ ᱛᱟᱭᱟ ᱢᱩᱥᱞᱟᱹ ᱠᱚᱲᱟ ᱥᱚᱸᱜᱮ, ᱠᱳᱱᱳ ᱨᱤᱯᱞᱟᱭ ᱵᱷᱤᱰᱤᱭᱳ ᱵᱟᱭ ᱮᱢ ᱠᱟᱜᱼᱟ᱾ ᱟᱨ ᱨᱤᱯᱞᱟᱭ ᱵᱷᱤᱰᱤᱭᱳ ᱵᱟᱭ ᱮᱢ ᱫᱷᱟᱹᱨᱤᱡ ᱱᱤᱛ ᱫᱷᱟᱹᱵᱤᱡ ᱨᱮᱦᱚᱸ ᱵᱩᱡᱷᱟᱹᱜ ᱠᱟᱱᱟ ᱡᱮ ᱡᱟᱦᱟᱸ ᱠᱚ ᱵᱷᱟᱭᱨᱟᱞ ᱟᱠᱟᱱ ᱱᱚᱣᱟ ᱫᱚ ᱥᱟᱹᱨᱤ ᱠᱟᱱ ᱜᱮᱭᱟ᱾ ᱢᱮᱱᱠᱷᱟᱱ ᱟᱭᱟᱜ ᱢᱚᱪᱟᱛᱮ ᱡᱚᱛᱚᱠᱷᱚᱱ ᱵᱟᱭ ᱢᱮᱱᱟ, ᱛᱚᱛᱚᱠᱷᱚᱱ ᱥᱟᱹᱨᱤ ᱮᱲᱮ ᱚᱠᱟᱴᱟᱜ ᱴᱷᱤᱠᱟ ᱵᱟᱝ ᱴᱷᱤᱠᱟ ᱵᱟᱝ ᱠᱞᱤᱭᱟᱨᱚᱜ ᱠᱟᱱᱟ᱾ ᱢᱮᱱᱠᱷᱟᱱ 26 ᱛᱟᱹᱨᱤᱠᱷ ᱠᱷᱚᱱ ᱛᱤᱦᱤᱧ 28 ᱛᱟᱹᱨᱤᱠᱷ ᱦᱩᱭᱩᱜᱚᱜ ᱠᱟᱱᱟ, ᱮᱱ ᱨᱮᱦᱚᱸ ᱩᱱᱤ ᱡᱟᱦᱟᱸᱴᱟᱜ ᱨᱤᱯᱞᱟᱭ ᱵᱷᱤᱰᱤᱭᱳ ᱵᱟᱭ ᱮᱢᱮᱫ ᱠᱟᱱᱟ᱾ ᱪᱮᱫᱟᱜ ᱵᱟᱭ ᱮᱢᱮᱫ ᱠᱟᱱᱟ ᱨᱤᱯᱞᱟᱭ ᱵᱷᱤᱰᱤᱭᱳ? ᱟᱭᱟᱜ ᱵᱞᱚᱜ ᱵᱷᱤᱰᱤᱭᱳ ᱢᱮᱱᱟᱜ ᱟᱠᱟᱫᱟ, ᱟᱭᱟᱜ ᱧᱩᱛᱩᱢ ᱛᱮ ᱢᱤᱫᱴᱮᱱ ᱪᱮᱱᱮᱞ ᱢᱮᱱᱟᱜ ᱟᱠᱟᱫᱟ, ᱚᱱᱟ ᱨᱮᱦᱚᱸ ᱦᱮᱡ ᱠᱟᱛᱮ ᱪᱮᱫᱟᱜ ᱱᱚᱣᱟ ᱠᱚ ᱨᱮᱭᱟᱜ ᱛᱮᱞᱟ ᱨᱤᱯᱞᱟᱭ ᱵᱟᱭ ᱮᱢᱮᱫ ᱠᱟᱱᱟ? ᱱᱚᱣᱟ ᱵᱩᱡᱷᱟᱹᱣ ᱛᱮ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱫᱤᱥᱚᱢ ᱠᱷᱚᱵᱚᱨ ᱨᱮ ᱟᱥᱚᱜᱚᱜ ᱠᱟᱱᱟ ᱨᱤᱯᱞᱟᱭ ᱵᱷᱤᱰᱤᱭᱳ ᱟᱹᱰᱤ ᱩᱥᱟᱹᱨᱟ ᱜᱮ ᱦᱤᱡᱩᱜᱚᱜᱼᱟ, ᱟᱨ ᱦᱮᱡ ᱞᱮᱱᱠᱷᱟᱱ ᱜᱮ ᱟᱯᱮ ᱫᱤᱥᱚᱢ ᱠᱷᱚᱵᱚᱨ ᱨᱮ ᱢᱚᱧᱡᱩ ᱢᱩᱨᱢᱩᱣᱟᱜ ᱨᱤᱯᱞᱟᱭ ᱵᱷᱤᱰᱤᱭᱳ ᱯᱮ ᱧᱟᱢᱟ᱾ ᱢᱚᱧᱡᱩ ᱢᱩᱨᱢᱩ ᱢᱤᱫᱴᱮᱱ ᱥᱟᱱᱛᱟᱞᱤ ᱯᱷᱤᱞᱢ ᱨᱮᱱ ᱥᱮ ᱵᱟᱝ ᱮᱞᱵᱟᱢ ᱨᱮᱱ ᱡᱟᱦᱟᱸ ᱥᱮᱨᱮᱧ ᱥᱤᱝᱜᱟᱨ ᱠᱟᱱᱟᱭ, ᱟᱨ ᱱᱩᱭ ᱥᱤᱝᱜᱟᱨ ᱠᱟᱱᱟᱭ ᱟᱨ CS brother ᱱᱚᱣᱟ ᱥᱴᱩᱰᱤᱭᱳ ᱨᱮ ᱥᱮ ᱵᱟᱝ ᱥᱴᱤᱯᱷᱮᱱᱟᱜ ᱥᱴᱩᱰᱤᱭᱳ ᱨᱮᱦᱚᱸ ᱡᱟᱦᱟᱸᱭ ᱞᱤᱨᱤᱠᱥ ᱠᱚ ᱥᱮᱨᱮᱧ ᱠᱚᱠᱚ ᱚᱞ ᱵᱟᱲᱟᱭ, ᱩᱱᱠᱩ ᱠᱚ ᱥᱮᱨᱮᱧ ᱦᱚᱪᱚ ᱟᱠᱟᱫᱮᱭᱟ ᱟᱨ ᱥᱮᱨᱮᱧ ᱟᱠᱟᱫ ᱥᱴᱤᱯᱷᱮᱱ ᱴᱩᱰᱩ ᱥᱚᱸᱜᱮ ᱦᱚᱸ ᱟᱨ ᱥᱚᱸᱜᱮ ᱛᱮ ᱜᱩᱰᱰᱤ ᱫᱤ ᱥᱚᱸᱜᱮ ᱦᱚᱸ᱾ ᱱᱚᱝᱠᱟᱱᱟᱜ ᱟᱹᱰᱤ ᱢᱚᱡᱽ ᱢᱚᱡᱽ ᱟᱨ ᱵᱮᱥ ᱵᱮᱥᱟᱜ ᱥᱮᱨᱮᱧ ᱮ ᱥᱮᱨᱮᱧ ᱟᱠᱟᱫᱼᱟ, ᱡᱟᱦᱟᱸ ᱫᱚ ᱥᱟᱱᱛᱟᱲ ᱠᱚ ᱩᱱᱤ ᱨᱮᱱ ᱚᱰᱤᱭᱮᱱᱥ ᱠᱚ ᱟᱹᱰᱤ ᱟᱸᱴ ᱠᱚ ᱠᱩᱥᱤ ᱠᱟᱣᱫᱟ᱾ ᱢᱮᱱᱠᱷᱟᱱ ᱛᱤᱦᱤᱧ ᱩᱱᱤ ᱥᱤᱝᱜᱟᱨ ᱢᱚᱧᱡᱩ ᱢᱩᱨᱢᱩ ᱵᱟᱹᱱᱩᱭ ᱟᱠᱟᱫᱮᱭᱟ᱾ ᱩᱱᱤ ᱨᱮᱱ ᱚᱰᱤᱭᱮᱱᱥ ᱛᱟᱺᱜᱤ ᱛᱟᱲᱟᱜ ᱨᱮ ᱢᱮᱱᱟᱜ ᱟᱠᱟᱫ ᱠᱚᱣᱟ ᱩᱱᱤᱭᱟᱜ ᱡᱚᱛᱷᱟᱛ ᱛᱮᱞᱟ ᱞᱟᱹᱜᱤᱫ᱾ ᱢᱮᱱᱠᱷᱟᱱ ᱚᱱᱟ ᱡᱚᱛᱷᱟᱛ ᱛᱮᱞᱟ ᱪᱮᱫ ᱞᱮᱠᱟ ᱦᱤᱡᱩᱜᱚᱜᱼᱟ, ᱛᱤᱱᱟᱹᱜ ᱜᱟᱱ ᱴᱷᱤᱠ, ᱛᱤᱱᱟᱹᱜ ᱜᱟᱱ ᱵᱟᱝ ᱴᱷᱤᱠ, ᱚᱱᱟ ᱫᱚ ᱚᱠᱛᱮ ᱜᱮᱭ ᱞᱟᱹᱭᱟ᱾ ᱫᱮᱞᱟ ᱟᱵᱚ ᱡᱚᱛᱚ ᱦᱚᱲ ᱜᱮ ᱫᱤᱥᱚᱢ ᱠᱷᱚᱵᱚᱨ ᱛᱟᱞᱟᱛᱮ ᱛᱟᱺᱜᱤ ᱛᱟᱲᱟᱜ ᱨᱮᱵᱚ ᱛᱟᱦᱮᱱᱟ᱾ ᱫᱤᱥᱚᱢ ᱠᱷᱚᱵᱚᱨ ᱱᱚᱝᱠᱟ ᱜᱮ ᱧᱮᱞ ᱛᱟᱵᱚᱱ ᱯᱮ᱾ ᱟᱹᱰᱤ ᱟᱭᱢᱟ ᱥᱟᱨᱦᱟᱣ ᱟᱯᱮ ᱠᱚ ᱢᱩᱪᱟᱹᱫ ᱫᱷᱟᱹᱨᱤᱡ ᱧᱮᱞ ᱞᱟᱹᱜᱤᱫ, ᱟᱨ ᱰᱷᱮᱨ ᱠᱷᱚᱱ ᱰᱷᱮᱨ ᱥᱮᱭᱟᱨ ᱛᱟᱵᱚ ᱯᱮ ᱱᱚᱣᱟ ᱵᱷᱤᱰᱤᱭᱳ, ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱫᱚ ᱟᱞᱚ ᱯᱮ ᱦᱤᱲᱤᱧᱟ, ᱥᱚᱸᱜᱮ ᱛᱮ ᱞᱟᱭᱤᱠ ᱛᱚᱨᱟᱣᱟᱜ ᱯᱮ᱾